ᱟᱵᱚᱣᱟᱜ ᱚᱞᱪᱤᱠᱤ ᱢᱟᱫᱽᱫᱷᱚᱢ ᱛᱮ ᱡᱟᱦᱟᱸ ᱟᱹᱞᱤᱧ ᱧᱮᱞ ᱟᱠᱟᱫᱟ, ᱟᱞᱮᱭᱟᱜ ᱚᱱᱟ ᱡᱚᱝᱜᱚᱞ ᱢᱚᱦᱚᱞ ᱨᱟᱱᱤᱵᱟᱸᱫᱷ ᱨᱮ ᱟᱭᱢᱟ ᱚᱞᱪᱤᱠᱤ ᱥᱠᱩᱞ ᱡᱟᱦᱟᱸ ᱠᱚ ᱯᱟᱲᱦᱟᱜᱼᱟ, ᱚᱸᱰᱮ ᱵᱚᱱᱫᱚ ᱟᱠᱟᱱᱟ᱾ ᱟᱹᱰᱤ ᱟᱥᱟ ᱠᱟᱛᱮ ᱱᱚᱣᱟ ᱮᱞᱟᱠᱟ ᱨᱮᱱ ᱢᱟᱹᱱᱢᱤ ᱵᱷᱳᱴ ᱠᱚ ᱮᱢ ᱠᱟᱣᱫᱮᱭᱟ ᱡᱚᱛᱚ ᱦᱚᱲ᱾ ᱮᱠᱫᱚᱢ ᱠᱳᱱᱳ ᱫᱤᱱᱳ ᱩᱱᱠᱩ ᱵᱟᱲᱟᱭ ᱠᱟᱛᱮ ᱜᱮᱠᱚ ᱮᱢ ᱠᱟᱣᱫᱮᱭᱟ᱾ ᱧᱮᱞ ᱠᱟᱫᱟ ᱠᱚ ᱛᱚ ᱚᱱᱱᱚ ᱚᱱᱱᱚ ᱡᱟᱭᱜᱟ ᱨᱮ ᱟᱵᱚᱨᱮᱱ ᱟᱭᱳ ᱦᱚᱲ ᱠᱚ ᱛᱤᱱᱟᱹᱜ ᱠᱚ ᱱᱤᱨᱡᱟᱛᱤᱛᱚ ᱦᱩᱭᱩᱜ ᱠᱟᱱᱟ ᱜᱚᱴᱟ ᱫᱩᱱᱤᱭᱟᱹ ᱨᱮ᱾ ᱨᱮᱸᱜᱮᱡ ᱱᱟᱪᱟᱨ ᱫᱤᱥᱚᱢ ᱛᱟᱵᱚᱱ ᱟᱹᱵᱤᱱ ᱜᱮᱛᱚ ᱧᱮᱞ ᱵᱤᱱ, ᱨᱮᱸᱜᱮᱡ ᱫᱤᱥᱚᱢ ᱛᱟᱵᱚᱱ ᱡᱤᱭᱟᱹᱲ ᱨᱩᱣᱟᱹᱲ ᱵᱤᱱ᱾ ᱠᱳᱞᱠᱟᱛᱟ ᱨᱮᱭᱟᱜ ᱵᱨᱤᱜᱮᱰ ᱰᱟᱹᱦᱤ ᱨᱮ ᱡᱟᱦᱟᱸᱭ ᱡᱟᱦᱟᱸᱭ ᱢᱚᱱᱛᱨᱤ ᱠᱚ ᱠᱤᱨᱟᱹ ᱠᱚ ᱦᱟᱛᱟᱣ ᱞᱮᱜᱼᱟ, ᱩᱱᱠᱩ ᱢᱩᱫᱽᱨᱮ ᱛᱤᱦᱤᱧ ᱢᱚᱬᱮ ᱜᱚᱴᱟᱝ ᱢᱚᱱᱛᱨᱤ ᱫᱚ ᱟᱠᱚᱣᱟᱜ ᱦᱩᱫᱟᱹ ᱠᱚ ᱪᱟᱞᱟᱜ ᱠᱚᱣᱟ᱾ ᱱᱤᱛ ᱵᱚᱱ ᱧᱮᱞ ᱞᱮᱜᱮ ᱚᱠᱚᱭ ᱚᱠᱚᱭ ᱢᱚᱱᱛᱨᱤ ᱪᱮᱫ ᱪᱮᱫ ᱦᱩᱫᱟᱹ ᱠᱚ ᱧᱟᱢ ᱟᱠᱟᱫᱟ᱾ ᱫᱤᱞᱤᱯ ᱜᱷᱳᱥ ᱫᱚ ᱧᱟᱢ ᱟᱠᱟᱫᱟᱭ ᱜᱨᱟᱢᱤᱱ ᱵᱤᱠᱟᱥ, ᱯᱚᱧᱪᱟᱭᱮᱛ ᱟᱨ ᱯᱚᱥᱩ ᱥᱚᱝᱥᱟᱫᱷᱚᱱ᱾ ᱚᱥᱳᱠ ᱠᱤᱨᱛᱤᱱᱤᱭᱟ ᱧᱟᱢ ᱟᱠᱟᱫᱟᱭ ᱠᱷᱟᱫᱽᱭᱚ ᱵᱤᱵᱷᱟᱜᱽ᱾ ᱠᱷᱩᱫᱤᱨᱟᱢ ᱴᱩᱰᱩ ᱫᱚ ᱧᱟᱢ ᱟᱠᱟᱫᱟᱭ ᱯᱤᱪᱷᱲᱟ ᱣᱚᱨᱜᱽ ᱠᱚᱞᱭᱟᱱ᱾ ᱚᱜᱽᱱᱤᱢᱤᱛᱨᱟ ᱯᱟᱞ ᱫᱚ ᱧᱟᱢ ᱟᱠᱟᱫᱟᱭ ᱢᱚᱦᱤᱞᱟ ᱮᱵᱚᱝ ᱵᱟᱞ ᱠᱚᱞᱭᱟᱱ᱾ ᱱᱤᱥᱤᱛ ᱯᱨᱟᱢᱟᱱᱤᱠ ᱫᱚ ᱧᱟᱢ ᱟᱠᱟᱫᱟᱭ ᱩᱛᱛᱚᱨ ᱵᱚᱝᱜᱚ ᱵᱤᱠᱟᱥ, ᱠᱷᱮᱞ ᱟᱨ ᱭᱩᱵᱟ ᱠᱚᱞᱭᱟᱱ ᱢᱚᱱᱛᱨᱟᱞᱚᱭ᱾ ᱢᱮᱱ ᱜᱟᱱᱚᱜᱼᱟ ᱡᱮ ᱵᱟᱝᱜᱟᱞ ᱯᱚᱱᱚᱛ ᱨᱮᱭᱟᱜ ᱵᱟᱸᱠᱩᱲᱟ ᱦᱚᱱᱚᱛ ᱨᱮᱭᱟᱜ ᱱᱚᱣᱟ ᱡᱟᱦᱟᱸ ᱡᱚᱝᱜᱚᱞ ᱢᱚᱦᱚᱞ ᱴᱚᱴᱷᱟ ᱢᱮᱱᱟᱜ ᱟᱠᱟᱫᱼᱟ, ᱱᱚᱣᱟ ᱴᱚᱴᱷᱟ ᱠᱷᱚᱱ ᱦᱟᱨᱟ ᱵᱩᱨᱩ ᱛᱟᱭᱚᱢ ᱠᱷᱩᱫᱤᱨᱟᱢ ᱴᱩᱰᱩ ᱛᱤᱦᱤᱧ ᱵᱮᱠᱣᱟᱨᱰ ᱠᱞᱟᱥ ᱣᱮᱞᱯᱷᱮᱭᱟᱨ ᱨᱮᱭᱟᱜ ᱢᱤᱫᱴᱟᱝ ᱢᱤᱱᱤᱥᱴᱨᱤ ᱟᱡ ᱧᱟᱢ ᱠᱮᱫᱟᱭ᱾ ᱢᱮᱱ ᱜᱟᱱᱚᱜᱼᱟ ᱡᱮ ᱯᱩᱭᱞᱩ ᱱᱩᱭ ᱥᱟᱱᱛᱟᱲ ᱠᱟᱱᱟᱭ ᱡᱟᱦᱟᱸᱭ ᱵᱟᱝᱜᱟᱞ ᱵᱤᱡᱮᱯᱤ ᱨᱮ ᱯᱩᱭᱞᱩ ᱠᱮᱵᱤᱱᱮᱴ ᱢᱤᱱᱤᱥᱴᱟᱨ ᱞᱮᱠᱟᱛᱮ ᱢᱤᱫ ᱠᱷᱮᱨᱣᱟᱞ ᱵᱚᱝᱥᱚᱡᱽ ᱨᱮᱱ ᱦᱚᱲ ᱢᱮᱱᱟᱭ ᱟᱠᱟᱫᱮᱭᱟ᱾ ᱠᱷᱩᱫᱤᱨᱟᱢ ᱴᱩᱰᱩ ᱠᱳᱞᱠᱟᱛᱟ ᱨᱮᱭᱟᱜ ᱵᱨᱤᱜᱮᱰ ᱰᱟᱹᱦᱤ ᱨᱮ ᱠᱤᱨᱟᱹ ᱦᱟᱛᱟᱣ ᱛᱟᱭᱚᱢ ᱟᱨ ᱱᱚᱣᱟ ᱢᱚᱱᱛᱨᱤ ᱦᱩᱫᱟᱹ ᱟᱹᱣᱨᱤ ᱧᱟᱢ ᱢᱟᱲᱟᱝ ᱨᱮ ᱪᱮᱫ ᱮ ᱞᱟᱹᱭ ᱠᱟᱫᱟᱭ, ᱟᱸᱡᱚᱢ ᱯᱮ᱾ ᱤᱧᱟᱹᱜ ᱴᱨᱟᱭᱵᱮᱞ ᱰᱤᱯᱟᱨᱴᱢᱮᱱᱴ, ᱰᱮᱵᱷᱞᱚᱯᱢᱮᱱᱴ ᱰᱤᱯᱟᱨᱴᱢᱮᱱᱴ ᱡᱩᱫᱤ ᱦᱩᱭᱩᱜᱼᱟ, ᱛᱟᱦᱚᱞᱮ ᱡᱟᱦᱟᱸ ᱵᱤᱜᱚᱛᱚ ᱫᱤᱱ 15 ᱵᱚᱪᱷᱚᱨ ᱨᱮ ᱴᱨᱟᱭᱵᱮᱞᱟᱜ ᱰᱮᱵᱷᱞᱚᱯᱢᱮᱱᱴ ᱞᱟᱹᱜᱤᱫ ᱛᱮ ᱡᱟᱦᱟᱸ ᱚᱨᱛᱷᱚ ᱚᱯᱷᱤᱥᱟᱨ ᱠᱚ ᱵᱟ ᱡᱟᱦᱟᱸ ᱥᱚᱨᱠᱟᱨ ᱡᱩᱫᱤ ᱛᱚᱪᱨᱩᱯ ᱟᱠᱟᱫᱟᱭ, ᱛᱟᱦᱚᱞᱮ ᱤᱧ ᱥᱚᱨᱠᱟᱨ ᱴᱷᱮᱱ ᱵᱟ ᱥᱤᱮᱢ ᱴᱷᱮᱱ ᱤᱧ ᱚᱱᱩᱨᱳᱫᱷᱮᱭᱟ, ᱢᱮᱛᱟᱭᱟᱹᱧ ᱡᱮ ᱱᱚᱣᱟ ᱵᱤᱨᱩᱫᱽ ᱨᱮ ᱛᱚᱫᱚᱱᱛᱚ ᱦᱩᱭ ᱦᱚᱪᱚᱱ ᱮᱵᱚᱝ ᱡᱚᱛᱷᱟᱡᱚᱛᱷᱚ ᱫᱳᱥᱤ ᱠᱚ ᱡᱮᱱᱚ, ᱚᱯᱚᱨᱟᱫᱷᱤ ᱠᱚ ᱡᱮᱱᱚ ᱥᱟᱡᱟ ᱠᱚ ᱧᱟᱢ ᱢᱟ᱾ ᱛᱟᱪᱷᱟᱲᱟ ᱱᱩᱭ ᱥᱚᱨᱠᱟᱨᱟᱜ ᱵᱟᱠᱷᱟᱱ ᱫᱚ ᱱᱚᱰᱮ ᱦᱚᱸ ᱡᱩᱫᱤ ᱩᱱᱠᱩ ᱥᱟᱡᱟ ᱵᱟᱝ ᱮᱢᱟ ᱠᱚ ᱦᱩᱭᱩᱜᱼᱟ, ᱛᱟᱦᱚᱞᱮ ᱱᱩᱭ ᱥᱚᱨᱠᱟᱨ ᱟᱢᱚᱞ ᱨᱮᱦᱚᱸ ᱠᱳᱢᱵᱽᱲᱳᱣᱟᱜ ᱚᱱᱟ ᱡᱟᱦᱟᱸ ᱚᱵᱵᱷᱟᱥ ᱥᱮ ᱦᱮᱵᱤᱪᱩᱭᱮᱴ, ᱚᱱᱟ ᱫᱚ ᱛᱟᱦᱮᱱ ᱛᱟᱠᱚᱣᱟ᱾ ᱟᱨ ᱵᱟᱹᱭ ᱵᱟᱹᱭᱛᱮ ᱩᱱᱠᱩ ᱜᱩᱰᱩ ᱪᱩᱴᱭᱟᱹ ᱞᱮᱠᱟ ᱡᱟᱦᱟᱸ ᱵᱟᱸᱫᱤ, ᱦᱳᱲᱳ ᱵᱟᱸᱫᱤ ᱠᱚ ᱡᱚᱢᱟ ᱠᱚ ᱵᱟᱝ, ᱮᱠᱫᱚᱢ ᱵᱚᱞᱚ ᱠᱟᱛᱮᱫ ᱵᱷᱤᱛᱨᱤ ᱫᱚᱠᱚ ᱮᱠᱫᱚᱢ ᱠᱚ ᱡᱚᱢ ᱯᱷᱟᱸᱠ ᱠᱟᱜᱼᱟ ᱟᱨ ᱵᱚᱲ ᱫᱚ ᱯᱷᱩᱞᱟᱹᱣ ᱠᱚᱜᱼᱟ᱾ ᱚᱸᱰᱮ ᱦᱚᱸ ᱮᱠᱤ ᱵᱷᱟᱵᱽᱛᱮ ᱵᱤᱡᱮᱯᱤ ᱥᱚᱨᱠᱟᱨ ᱨᱮᱦᱚᱸ ᱩᱱᱠᱩ ᱫᱚᱠᱚ ᱡᱚᱢ ᱠᱚ ᱟᱨᱟᱢᱵᱚᱭᱟ᱾ ᱚᱱᱟ ᱦᱚᱛᱮᱡ ᱛᱮ ᱟᱹᱞᱤᱧᱟᱜ ᱯᱳᱭᱞᱳ ᱤᱭᱟᱹ ᱫᱚ ᱦᱩᱭᱩᱜ ᱠᱟᱱᱟ ᱱᱩᱠᱩ ᱚᱯᱚᱨᱟᱫᱷᱤ ᱥᱟᱥᱛᱤ ᱮᱢ ᱠᱟᱛᱮ ᱮᱠᱫᱚᱢ ᱜᱟᱨᱚᱫ ᱨᱮ ᱱᱩᱠᱩ ᱫᱚ ᱵᱟᱭ ᱠᱚ ᱦᱩᱭᱩᱜᱼᱟ᱾ ᱟᱨ ᱡᱟᱦᱟᱸ ᱢᱟᱨᱟᱝ ᱡᱟᱦᱟᱸ ᱱᱚᱰᱮ ᱥᱚᱢᱚᱥᱥᱟ ᱟᱹᱫᱤᱵᱟᱹᱥᱤ ᱥᱚᱢᱟᱡᱽ ᱨᱮ ᱥᱮ ᱥᱟᱶᱛᱟ ᱨᱮ ᱧᱮᱞ ᱧᱟᱢᱚᱜ ᱠᱟᱱᱟ, ᱚᱱᱟ ᱯᱷᱮᱠ ST certificate. ᱚᱱᱟ ᱯᱷᱮᱠ ST certificate ᱟᱹᱞᱤᱧ ᱞᱤᱧ ᱪᱟᱵᱟᱭᱟ ᱱᱚᱣᱟ ᱯᱚᱥᱪᱤᱢ ᱵᱟᱝᱞᱟ ᱠᱷᱚᱱᱟᱜ᱾ ᱮᱠᱫᱚᱢ ᱱᱚᱣᱟ ᱫᱚ ᱟᱹᱞᱤᱧᱟᱜ ᱟᱹᱰᱤ ᱠᱷᱩᱵ ᱢᱟᱱᱮ ᱠᱚᱲᱟ ᱯᱚᱫᱚᱠᱷᱮᱯ ᱟᱹᱞᱤᱧ ᱞᱤᱧ ᱦᱟᱛᱟᱣᱟ᱾ ᱫᱤᱛᱤᱭᱚ ᱦᱩᱭᱩᱜ ᱠᱟᱱᱟ ᱡᱟᱦᱟᱸ ᱟᱵᱚᱣᱟᱜ ᱚᱞᱪᱤᱠᱤ ᱢᱟᱫᱽᱫᱷᱚᱢ ᱛᱮ ᱡᱟᱦᱟᱸ ᱟᱹᱞᱤᱧ ᱧᱮᱞ ᱟᱠᱟᱫᱟ ᱟᱞᱮᱭᱟᱜ ᱚᱱᱟ ᱡᱚᱝᱜᱚᱞ ᱢᱚᱦᱚᱞ ᱨᱟᱱᱤᱵᱟᱸᱫᱷ ᱨᱮ ᱟᱭᱢᱟ ᱚᱞᱪᱤᱠᱤ ᱥᱠᱩᱞ ᱡᱟᱦᱟᱸ ᱠᱚ ᱯᱟᱲᱦᱟᱜᱼᱟ ᱚᱸᱰᱮ ᱵᱚᱱᱫᱚ ᱟᱠᱟᱱᱟ ᱢᱟᱪᱮᱫ ᱚᱵᱷᱟᱵ ᱛᱮ᱾ ᱟᱨ ᱡᱟᱦᱟᱸ ᱦᱳᱥᱴᱮᱞ ᱠᱚ ᱚᱱᱟ ᱠᱚᱨᱮ ᱵᱟᱸᱠᱩᱲᱟ, ᱯᱩᱨᱩᱞᱤᱭᱟᱹ ᱥᱮ ᱫᱤᱱᱟᱡᱽᱯᱩᱨ ᱠᱚᱨᱮ ᱞᱤᱧ ᱧᱮᱞ ᱠᱟᱫᱟ, ᱚᱱᱟ ᱠᱚᱨᱮ ᱦᱚᱸ ᱵᱚᱱᱫᱚ ᱟᱠᱟᱱᱟ᱾ ᱚᱱᱟ ᱠᱚ ᱯᱩᱱᱚᱨᱟᱭ ᱟᱹᱞᱤᱧ ᱞᱤᱧ ᱪᱟᱹᱞᱩ ᱨᱩᱣᱟᱹᱲᱟ᱾ ᱦᱮᱸ, ᱱᱮᱜᱼᱮ ᱱᱤᱭᱟᱹ ᱜᱮ ᱟᱹᱞᱤᱧᱟᱜ ᱯᱳᱭᱞᱳ ᱵᱮᱵᱚᱥᱛᱷᱟ ᱟᱹᱞᱤᱧ ᱞᱤᱧ ᱦᱟᱛᱟᱣᱟ᱾ ᱟᱸᱡᱚᱢ ᱠᱮᱫᱟ ᱯᱮ, ᱠᱷᱩᱫᱤᱨᱟᱢ ᱴᱩᱰᱩᱣᱟᱜ ᱢᱤᱫᱴᱟᱝ ᱜᱮ ᱞᱟᱹᱭ ᱠᱟᱱ ᱛᱟᱭᱟ ᱡᱮ ᱟᱡ ᱟᱹᱫᱤᱵᱟᱹᱥᱤ ᱠᱚ ᱞᱟᱹᱜᱤᱫ ᱛᱮ ᱱᱟᱯᱟᱭᱮ ᱠᱟᱹᱢᱤᱭᱟᱭ ᱟᱨ ᱫᱟᱨᱟᱭ ᱠᱟᱱ ᱚᱠᱛᱚ ᱨᱮ ᱡᱚᱝᱜᱚᱞ ᱢᱚᱦᱚᱞ ᱴᱚᱴᱷᱟ ᱨᱮ ᱡᱟᱦᱟᱸ ᱩᱛᱱᱟᱹᱣ ᱨᱮᱭᱟᱜ ᱠᱟᱹᱢᱤ ᱦᱚᱨᱟ TMC ᱟᱢᱚᱞ ᱨᱮ ᱵᱟᱝ ᱦᱩᱭ ᱠᱟᱱ ᱛᱟᱦᱮᱱᱟ, ᱚᱱᱟ ᱱᱤᱛ ᱦᱩᱭᱩᱜᱼᱟ᱾ ᱢᱮᱱ ᱜᱟᱱᱚᱜᱼᱟ ᱡᱮ ᱢᱤᱫᱴᱟᱝ ᱵᱟᱸᱠᱩᱲᱟ ᱴᱚᱴᱷᱟ ᱨᱮᱭᱟᱜ ᱱᱚᱣᱟ ᱨᱟᱱᱤᱵᱟᱸᱫᱷ ᱠᱷᱚᱱ ᱡᱤᱛᱟᱹᱣ ᱠᱟᱛᱮ ᱟᱭᱟᱜ ᱱᱟᱜᱟᱢᱮ ᱛᱮᱭᱟᱨ ᱠᱮᱫᱟᱭ᱾ ᱚᱱᱠᱟ ᱞᱮᱠᱟᱛᱮ ᱱᱤᱛ ᱚᱱᱟ ᱡᱚᱝᱜᱚᱞ ᱢᱚᱦᱚᱞ ᱴᱚᱴᱷᱟ ᱨᱮᱱ, ᱢᱮᱱᱫᱚ ᱟᱠᱚ ᱡᱟᱱᱟᱢ ᱟᱛᱩ ᱨᱮᱱ ᱦᱚᱲ ᱠᱚᱣᱟᱜ ᱪᱮᱫ ᱞᱟᱹᱭ ᱠᱟᱱ ᱛᱟᱠᱚᱣᱟ, ᱱᱚᱣᱟ ᱵᱟᱵᱚᱛ ᱛᱮᱦᱚᱸ ᱥᱟᱢᱤᱞᱟᱭ ᱥᱮᱫ ᱵᱚᱱ ᱧᱮᱞᱟ ᱥᱤᱫᱩ ᱢᱟᱨᱰᱤᱭᱟᱜ ᱱᱚᱣᱟ ᱨᱤᱯᱳᱨᱴ᱾ ᱡᱚᱦᱟᱨ ᱜᱮ, ᱛᱮᱦᱮᱧ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱮᱱᱟᱜ ᱡᱟᱦᱟᱸ ᱫᱚ ᱵᱟᱜᱽᱰᱩᱵᱤ ᱟᱹᱛᱩ, ᱡᱟᱦᱟᱸ ᱫᱚ ᱵᱤᱨ ᱵᱩᱨᱩ ᱛᱮ ᱯᱮᱨᱮᱡ ᱟᱠᱟᱱ ᱱᱚᱣᱟ ᱵᱟᱜᱽᱰᱩᱵᱤ ᱟᱹᱛᱩ, ᱡᱟᱦᱟᱸ ᱫᱚ ᱨᱟᱥᱛᱟ ᱜᱷᱟᱴ ᱴᱷᱤᱠ ᱢᱚᱛᱚ ᱵᱟᱹᱱᱩᱜᱼᱟ, ᱥᱮ ᱯᱷᱳᱱ ᱨᱮᱱᱟᱜ ᱱᱮᱴᱣᱟᱨᱠ ᱴᱟᱣᱟᱨ ᱦᱚᱸ ᱴᱷᱤᱠ ᱢᱚᱛᱚ ᱵᱟᱝ ᱛᱟᱦᱮᱱᱟ᱾ ᱛᱚᱵᱮ ᱠᱷᱟᱱ ᱡᱟᱦᱟᱸ ᱧᱮᱞᱚᱜ ᱠᱟᱱᱟ, ᱱᱚᱣᱟ ᱵᱟᱜᱽᱰᱩᱵᱤ ᱟᱹᱛᱩ ᱠᱷᱚᱱᱟᱜ ᱜᱮ ᱡᱟᱦᱟᱸ ᱫᱚ ᱠᱷᱩᱫᱤᱨᱟᱢ ᱴᱩᱰᱩ ᱛᱤᱦᱤᱧ ᱢᱚᱱᱛᱨᱤ ᱯᱚᱫᱽ ᱨᱮ ᱫᱩᱲᱩᱵ ᱠᱟᱱᱟ, ᱪᱮᱫᱟᱜ ᱥᱮ ᱥᱚᱯᱚᱛ ᱮ ᱦᱟᱛᱟᱣ ᱠᱮᱫᱟ᱾ ᱛᱚᱵᱮ ᱠᱷᱟᱱ ᱡᱟᱦᱟᱸ ᱧᱮᱞᱚᱜ ᱠᱟᱱ, ᱱᱚᱣᱟ ᱡᱚᱝᱜᱚᱞ ᱢᱚᱦᱚᱞ ᱨᱮᱱ ᱦᱚᱲ ᱟᱹᱰᱤ ᱨᱟᱹᱥᱠᱟᱹ ᱨᱮ ᱢᱮᱱᱟᱜ ᱠᱚᱣᱟ᱾ ᱛᱚᱵᱮ ᱠᱷᱟᱱ ᱱᱚᱣᱟ ᱟᱹᱛᱩ ᱥᱮ ᱱᱚᱣᱟ ᱴᱚᱞᱟ ᱠᱚᱨᱮᱱ ᱦᱚᱲ ᱠᱚᱠᱚ ᱞᱟᱹᱭᱫᱟ, ᱢᱚᱱᱛᱨᱤ ᱠᱟᱱᱟ, ᱟᱹᱰᱤ ᱱᱟᱯᱟᱭ ᱠᱟᱛᱷᱟ, ᱱᱚᱣᱟ ᱡᱚᱝᱜᱚᱞ ᱢᱚᱦᱚᱞ ᱩᱱᱱᱚᱭᱚᱱ ᱦᱩᱭᱩᱜᱼᱟ ᱢᱮᱱᱛᱮ᱾ ᱠᱷᱩᱫᱤᱨᱟᱢ ᱴᱩᱰᱩ ᱱᱤᱛ ᱢᱚᱱᱛᱨᱤ ᱦᱩᱫᱟᱹᱭ ᱧᱟᱢ ᱠᱮᱫᱟᱭ᱾ ᱱᱤᱛ ᱢᱚᱱᱛᱨᱤ ᱦᱩᱫᱟᱹᱭ ᱧᱟᱢ ᱛᱟᱭᱚᱢ ᱟᱠᱚ ᱟᱛᱩ ᱨᱮᱱ ᱟᱛᱩ ᱦᱚᱲ ᱠᱚᱣᱟᱜ ᱪᱮᱫ ᱞᱟᱹᱭ ᱠᱟᱱ ᱛᱟᱠᱚᱣᱟ, ᱟᱸᱡᱚᱢ ᱯᱮ᱾ ᱟᱫᱚ ᱱᱤᱛᱚᱜ ᱫᱚᱞᱮ ᱨᱟᱹᱥᱠᱟᱹᱜ ᱠᱟᱱᱟ ᱛᱚ, ᱮᱠᱷᱚᱱ ᱪᱮᱫ ᱮ ᱪᱤᱠᱟᱹᱣᱟᱞᱮ ᱠᱟᱱᱟ ᱟᱡ ᱱᱚᱣᱟ ᱢᱚᱱᱛᱨᱤ ᱯᱚᱫᱽ ᱧᱟᱢ ᱠᱟᱛᱮ, ᱚᱱᱟ ᱫᱚ ᱵᱟᱞᱮ ᱞᱟᱹᱭ ᱫᱟᱲᱮᱭᱟᱜ ᱠᱟᱱᱟ᱾ ᱟᱞᱮ ᱫᱚᱞᱮ ᱢᱚᱱᱮᱭᱮᱫᱟ ᱡᱮ ᱡᱟᱹᱱᱤᱡ ᱦᱟᱸᱜ ᱮ ᱠᱚᱭᱚᱜ ᱟᱞᱮ ᱜᱮᱭᱟ, ᱵᱮᱸᱜᱮᱫ ᱟᱞᱮ ᱜᱮᱭᱟᱭ᱾ ᱦᱩᱭᱩᱜ ᱠᱟᱱᱟ ᱡᱮ ᱟᱭᱟᱜ ᱡᱚᱱᱢᱚ ᱵᱷᱤᱴᱟᱹ ᱠᱟᱱᱟ, ᱟᱹᱛᱩ ᱫᱤᱥᱚᱢ ᱠᱟᱱᱟ, ᱡᱟᱹᱱᱤᱡ ᱦᱟᱸᱜ ᱠᱟᱹᱴᱤᱡ ᱫᱚᱭ ᱠᱚᱨᱟᱣ ᱜᱮᱭᱟ ᱥᱮ ᱧᱮᱞ ᱜᱮᱭᱟ ᱢᱮᱱᱛᱮ ᱞᱮ ᱟᱥᱟᱭᱮᱫᱟ᱾ ᱱᱚᱣᱟ ᱡᱟᱦᱟᱸ ᱵᱟᱝᱜᱟᱞ ᱯᱚᱱᱚᱛ ᱨᱮᱭᱟᱜ ᱵᱟᱸᱠᱩᱲᱟ ᱦᱚᱱᱚᱛ ᱨᱮᱭᱟᱜ ᱨᱟᱱᱤᱵᱟᱸᱫᱷ ᱨᱮᱭᱟᱜ ᱱᱚᱣᱟ ᱡᱟᱦᱟᱸ ᱵᱟᱜᱰᱩᱵᱤ ᱥᱟᱱᱛᱟᱲ ᱟᱛᱳ ᱱᱚᱣᱟ ᱢᱮᱱᱟᱜ ᱟᱠᱟᱫᱼᱟ, ᱱᱚᱣᱟ ᱥᱟᱱᱛᱟᱲ ᱟᱛᱳ ᱨᱮ ᱵᱟᱝ ᱱᱟᱯᱟᱭ ᱛᱤᱠᱪᱷᱟᱹ, ᱵᱟᱝ ᱱᱟᱯᱟᱭ ᱦᱚᱨ ᱟᱨ ᱵᱟᱝ ᱱᱟᱯᱟᱭ ᱧᱩ ᱫᱟᱜ ᱢᱮᱱᱟᱜ ᱟᱠᱟᱫᱼᱟ᱾ ᱢᱮᱱ ᱜᱟᱱᱚᱜᱼᱟ ᱡᱮ ᱡᱚᱝᱜᱚᱞ ᱢᱚᱦᱚᱞ ᱩᱱ ᱚᱠᱛᱚ ᱠᱷᱚᱱ ᱡᱚᱠᱷᱚᱱ CPM ᱟᱜ ᱡᱚᱠᱷᱚᱱ ᱨᱟᱡᱽ ᱛᱟᱦᱮᱸ ᱠᱟᱱᱟ, ᱩᱱ ᱚᱠᱛᱚ ᱠᱷᱚᱱ ᱜᱮ ᱱᱚᱣᱟ ᱴᱚᱴᱷᱟ ᱨᱮ ᱩᱛᱱᱟᱹᱣ ᱨᱮᱭᱟᱜ ᱡᱟᱦᱟᱱ ᱠᱟᱹᱢᱤ ᱦᱚᱨᱟ ᱫᱚ ᱵᱟᱝ ᱧᱮᱞ ᱠᱟᱱ ᱛᱟᱦᱮᱱᱟ᱾ ᱤᱱᱟᱹ ᱛᱟᱭᱚᱢ TMC ᱥᱚᱨᱠᱟᱨ ᱦᱮᱡ ᱮᱱ ᱛᱟᱭᱚᱢ ᱦᱚᱸ ᱱᱚᱣᱟ ᱡᱚᱝᱜᱚᱞ ᱢᱚᱦᱚᱞ ᱴᱚᱴᱷᱟ ᱨᱮ ᱱᱟᱯᱟᱭ ᱩᱛᱱᱟᱹᱣ, ᱱᱟᱯᱟᱭ ᱧᱩ ᱫᱟᱜ, ᱱᱟᱯᱟᱭ ᱦᱚᱨ ᱵᱟᱝ ᱦᱩᱭ ᱟᱠᱟᱱᱟ ᱢᱮᱱᱛᱮ ᱟᱛᱳ ᱦᱚᱲ ᱠᱚᱣᱟᱜ ᱚᱵᱷᱤᱡᱳᱜᱽ ᱠᱟᱱ ᱛᱟᱠᱚᱣᱟ᱾ ᱩᱱᱤ ᱡᱮᱢᱚᱱ ᱡᱚᱛᱚᱣᱟᱜ ᱟᱞᱮᱭᱟᱜ ᱡᱮᱢᱚᱱ ᱡᱟᱦᱟᱸ ᱚᱥᱩᱵᱤᱫᱷᱟ ᱠᱚ ᱦᱮᱱᱟᱜ ᱛᱟᱞᱮᱭᱟ, ᱨᱟᱥᱛᱟ ᱠᱚ ᱛᱷᱮᱠᱮ ᱥᱩᱨᱩ ᱠᱚᱨᱮ, ᱦᱮᱸ, ᱡᱮᱢᱚᱱ ᱥᱟᱺᱜᱤᱧ ᱨᱮᱦᱚᱸ ᱠᱟᱹᱡ ᱥᱠᱩᱞ, ᱦᱟᱭ ᱥᱠᱩᱞ ᱡᱮᱢᱚᱱ ᱠᱟᱹᱡ ᱥᱟᱺᱜᱤᱧ ᱧᱚᱜ ᱜᱮᱛᱟᱞᱮᱭᱟ, ᱚᱱᱟ ᱠᱚ ᱚᱥᱩᱵᱤᱫᱷᱟ ᱛᱟᱞᱮ ᱟᱨᱠᱤ᱾ ᱵᱤᱥᱮᱥ ᱠᱟᱭᱛᱮ ᱚᱱᱮ ᱨᱟᱥᱛᱟ ᱠᱚ ᱟᱨᱠᱤ, ᱨᱟᱥᱛᱟ ᱠᱚ ᱡᱮᱢᱚᱱ, ᱛᱟᱨᱯᱚᱨ ᱱᱮᱴᱣᱟᱨᱠ ᱨᱮᱱᱟᱜ ᱚᱥᱩᱵᱤᱫᱷᱟ, ᱴᱟᱣᱟᱨ ᱨᱮᱱᱟᱜ ᱚᱥᱩᱵᱤᱫᱷᱟ, ᱦᱮᱸ, ᱡᱟᱦᱟᱸ ᱥᱮᱫ ᱡᱳᱜᱟᱡᱳᱜᱽ ᱵᱟᱝ ᱜᱟᱱᱚᱜᱼᱟ, ᱡᱟᱦᱟᱱᱟᱜ ᱦᱚᱭᱛᱳ ᱦᱟᱥᱯᱟᱛᱟᱞ ᱪᱟᱞᱟᱜ ᱦᱩᱭᱩᱜᱼᱟ, ᱴᱟᱣᱟᱨ ᱠᱷᱩᱵ ᱯᱟᱸᱡᱟ ᱦᱩᱭᱩᱜ ᱛᱟᱞᱮᱭᱟ, ᱦᱟᱸᱰᱮ ᱱᱟᱰᱮ ᱫᱟᱹᱲ ᱵᱟᱲᱟ ᱦᱩᱭᱩᱜ ᱛᱟᱞᱮᱭᱟ, ᱦᱮᱸ, ᱛᱟᱦᱞᱮ ᱚᱱᱟ ᱠᱚᱨᱮᱱᱟᱜ ᱠᱷᱩᱵ ᱚᱥᱩᱵᱤᱫᱷᱟ ᱴᱟᱣᱟᱨ ᱠᱚ, ᱟᱨ ᱨᱟᱥᱛᱟ ᱢᱟ ᱦᱮᱸ ᱜᱮ᱾ ᱟᱞᱮ ᱫᱚ ᱢᱚᱱᱮ ᱞᱮᱫ ᱛᱟᱦᱮᱸᱫ ᱜᱮ ᱡᱮ ᱠᱷᱩᱫᱤᱨᱟᱢ ᱴᱩᱰᱩ ᱡᱤᱛᱟᱹᱜ ᱜᱮᱭᱟ, ᱮᱵᱚᱝ ᱚᱱᱟ ᱠᱷᱩᱵ ᱞᱮ ᱟᱥᱟ ᱞᱮᱱ ᱛᱟᱦᱮᱸᱫ ᱜᱮ ᱟᱨᱠᱤ᱾ ᱮᱵᱚᱝ ᱟᱞᱮ ᱦᱚᱸ ᱡᱚᱛᱷᱮᱥᱴᱚ ᱞᱮ ᱥᱟᱯᱳᱨᱴ ᱠᱟᱫᱮᱭᱟ ᱩᱱᱤ ᱦᱚᱸ, ᱡᱟᱛᱮ ᱢᱚᱱᱛᱨᱤ ᱠᱟᱛᱮᱫ ᱟᱞᱮᱭᱟᱜ ᱡᱮᱢᱚᱱ ᱥᱟᱱᱟᱢ ᱠᱚᱣᱟᱜ ᱜᱮ ᱟᱨᱠᱤ, ᱟᱞᱮ ᱟᱹᱛᱩ ᱨᱮᱱᱟᱜ ᱡᱮᱢᱚᱱ ᱩᱱᱱᱚᱭᱚᱱ ᱢᱟ ᱮᱵᱚᱝ ᱚᱥᱩᱵᱤᱫᱷᱟ ᱠᱚ ᱧᱮᱞ ᱢᱟ᱾ ᱡᱚᱝᱜᱚᱞ ᱢᱚᱦᱚᱞ ᱨᱮᱭᱟᱜ ᱱᱚᱣᱟ ᱡᱟᱦᱟᱸ ᱵᱟᱸᱠᱩᱲᱟ ᱴᱚᱴᱷᱟ ᱨᱮᱭᱟᱜ ᱨᱟᱱᱤᱵᱟᱸᱫᱷ, ᱱᱚᱣᱟ ᱡᱟᱦᱟᱸ ᱵᱟᱜᱰᱩᱵᱤ ᱥᱟᱱᱛᱟᱲ ᱟᱛᱳ ᱢᱮᱱᱟᱜ ᱟᱠᱟᱫᱼᱟ, ᱱᱚᱣᱟ ᱥᱟᱱᱛᱟᱲ ᱟᱛᱳ ᱨᱮᱱ ᱦᱚᱲ ᱱᱤᱛ ᱟᱹᱰᱤ ᱜᱮ ᱨᱟᱹᱥᱠᱟᱹ ᱨᱮ ᱢᱮᱱᱟᱜ ᱟᱠᱟᱫ ᱠᱚᱣᱟ, ᱪᱮᱫᱟᱜ ᱥᱮ ᱟᱠᱚ ᱟᱛᱳ ᱨᱤᱱᱤᱡ ᱜᱮ ᱢᱤᱫ ᱢᱟᱹᱱᱢᱤ ᱱᱚᱣᱟ ᱵᱟᱝᱜᱟᱞ ᱯᱚᱱᱚᱛ ᱨᱤᱱᱤᱡ ᱢᱤᱫᱴᱟᱝ ᱢᱚᱱᱛᱨᱤ ᱦᱩᱫᱟᱹᱭ ᱧᱟᱢ ᱟᱠᱟᱫᱼᱟ᱾ ᱱᱚᱣᱟ ᱦᱩᱫᱟᱹᱭ ᱧᱟᱢ ᱠᱷᱟᱹᱛᱤᱨ ᱛᱮ ᱠᱷᱩᱫᱤᱨᱟᱢ ᱴᱩᱰᱩ ᱵᱟᱵᱚᱫ ᱛᱮ ᱟᱛᱳ ᱦᱚᱲ ᱢᱤᱫᱴᱟᱝ ᱠᱚ ᱥᱮᱨᱮᱧ ᱟᱠᱟᱫᱟ᱾ ᱪᱮᱫ ᱠᱚ ᱥᱮᱨᱮᱧ ᱟᱠᱟᱫᱼᱟ, ᱟᱸᱡᱚᱢ ᱯᱮ᱾ ᱛᱩᱨᱮ ᱠᱷᱩᱫᱤᱨᱟᱢᱮ ᱡᱟᱱᱟᱢ ᱞᱮᱱ, ᱠᱷᱩᱫᱤᱨᱟᱢᱮ ᱡᱟᱱᱟᱢ ᱞᱮᱱ ᱦᱟᱨᱟ ᱵᱩᱨᱩᱭᱮ, ᱠᱷᱩᱫᱤᱨᱟᱢᱮ ᱡᱟᱱᱟᱢ ᱠᱟᱛᱮ ᱦᱟᱨᱟ ᱵᱩᱨᱩ ᱞᱮᱱ᱾ ᱦᱟᱨᱟ ᱵᱩᱨᱩ ᱠᱟᱛᱮ ᱚᱞᱚᱜ ᱯᱟᱲᱦᱟᱜ ᱥᱮᱬᱟ ᱠᱮᱫ, ᱚᱞᱚᱜ ᱯᱟᱲᱦᱟᱜ ᱥᱮᱬᱟ ᱠᱟᱛᱮ ᱪᱟᱹᱠᱨᱤ ᱵᱚᱞᱚᱭᱮᱱ᱾ ᱚᱞᱚᱜ ᱯᱟᱲᱦᱟᱣ ᱥᱮᱬᱟ ᱠᱟᱛᱮ ᱪᱟᱹᱠᱨᱤ ᱵᱚᱞᱚᱭᱮᱱ᱾ ᱪᱟᱹᱠᱨᱤ ᱵᱚᱞᱚ ᱠᱟᱛᱮ ᱨᱟᱡᱽᱱᱤᱛᱤ ᱨᱮ ᱛᱤᱸᱜᱩᱭᱮᱱ, ᱨᱟᱡᱽᱱᱤᱛᱤ ᱨᱮ ᱛᱤᱸᱜᱩ ᱠᱟᱛᱮ ᱢᱚᱱᱛᱨᱤ ᱵᱮᱱᱟᱣᱮᱱ᱾ ᱨᱟᱡᱽᱱᱤᱛᱤ ᱨᱮ ᱟᱹᱪᱩᱨ ᱠᱟᱛᱮ ᱢᱚᱱᱛᱨᱤ ᱵᱮᱱᱟᱣᱮᱱ᱾ ᱨᱮᱸᱜᱮᱡ ᱱᱟᱪᱟᱨ ᱫᱤᱥᱚᱢ ᱛᱟᱵᱚᱱ ᱟᱹᱵᱤᱱ ᱜᱮᱛᱚ ᱧᱮᱞ ᱵᱤᱱ, ᱨᱮᱸᱜᱮᱡ ᱫᱤᱥᱚᱢ ᱛᱟᱵᱚᱱ ᱡᱤᱭᱟᱹᱲ ᱨᱩᱣᱟᱹᱲ ᱵᱤᱱ᱾ ᱥᱮᱨᱮᱧ ᱢᱟ ᱟᱹᱰᱤ ᱱᱟᱯᱟᱭ ᱟᱸᱡᱚᱢᱮᱱᱟ, ᱥᱟᱶ ᱥᱟᱶᱛᱮ ᱱᱚᱣᱟ ᱟᱛᱳ ᱨᱮᱱ ᱦᱚᱲ ᱠᱚᱦᱚᱸ ᱱᱤᱛ ᱟᱥ ᱨᱮ ᱢᱮᱱᱟᱜ ᱠᱟᱜ ᱠᱚᱣᱟ ᱡᱮ ᱟᱞᱮ ᱴᱚᱴᱷᱟ ᱨᱮ ᱡᱟᱦᱟᱸ ᱩᱛᱱᱟᱹᱣ ᱨᱮᱭᱟᱜ ᱠᱟᱹᱢᱤ ᱦᱚᱨᱟ ᱵᱟᱝ ᱦᱩᱭ ᱟᱠᱟᱱᱟ, ᱚᱱᱟ ᱠᱚ ᱡᱟᱛᱮ ᱱᱤᱭᱟᱹ ᱫᱷᱟᱣ ᱦᱩᱭᱩᱜ ᱢᱟ, ᱟᱨ ᱱᱚᱣᱟ ᱯᱟᱹᱛᱭᱟᱹᱣ ᱜᱮ ᱢᱮᱱᱟᱜ ᱟᱠᱟᱫᱼᱟ ᱠᱷᱩᱫᱤᱨᱟᱢ ᱪᱮᱛᱟᱱ ᱨᱮ᱾ ᱦᱮᱸ, ᱵᱷᱟᱹᱵᱤ ᱫᱚᱞᱮ ᱵᱷᱟᱹᱵᱤ ᱟᱠᱟᱫ ᱛᱟᱦᱮᱸᱫ, ᱡᱚᱠᱷᱚᱱ ᱜᱮ ᱛᱤᱸᱜᱩ ᱟᱠᱟᱱ ᱛᱟᱦᱮᱸᱫ, ᱩᱱ ᱠᱷᱚᱱ ᱜᱮᱞᱮ ᱟᱫᱚᱞᱮ ᱤᱭᱟᱹ ᱠᱟᱫᱟ, ᱵᱷᱟᱹᱵᱤ ᱠᱟᱫᱟᱞᱮ ᱡᱮ ᱵᱟᱝ, ᱱᱤᱭᱟᱹ ᱫᱷᱟᱣ ᱫᱚ ᱢᱚᱱᱛᱨᱤᱜ ᱜᱮᱭᱟᱭ᱾ ᱚᱱᱟᱜᱮ ᱟᱞᱮ ᱫᱚ ᱪᱤᱱᱛᱟᱹ ᱵᱷᱟᱵᱽᱱᱟ ᱨᱮᱞᱮ ᱫᱚᱦᱚ ᱟᱠᱟᱫ ᱛᱟᱦᱮᱸᱫ ᱞᱮ᱾ ᱦᱮᱸ, ᱦᱤᱡᱩᱜ ᱜᱮᱭᱟᱭ᱾ ᱨᱟᱥᱛᱟ ᱜᱷᱟᱴ ᱢᱟᱱᱮ ᱵᱟᱝ ᱞᱮᱠᱟ ᱧᱚᱜ ᱜᱮ ᱟᱨᱠᱤ, ᱟᱨ ᱥᱮᱨᱚᱠᱚᱢ ᱫᱚ ᱩᱱᱟᱹᱜ ᱴᱟ ᱫᱚ ᱵᱟᱭ ᱩᱱᱱᱚᱭᱚᱱ ᱠᱟᱫᱟᱭ ᱤᱭᱟᱹ ᱫᱚ᱾ ᱟᱨ ᱢᱟᱱᱮ ᱵᱷᱟᱛᱟ ᱴᱟᱠᱟ ᱡᱟᱦᱟᱸᱭ ᱵᱚᱭᱚᱥᱠᱚ ᱦᱚᱲᱮ ᱮᱢ ᱠᱟᱜ ᱠᱚᱣᱟᱭ, ᱛᱟᱨᱯᱚᱨᱮ ᱡᱟᱦᱟᱸᱭ ᱚᱲᱟᱜ ᱨᱮᱠᱚ ᱛᱟᱦᱮᱱᱟ, ᱡᱟᱦᱟᱸᱭ ᱩᱱᱠᱩ ᱠᱚᱭ ᱮᱢ ᱠᱟᱜ ᱠᱚᱣᱟᱭ, ᱟᱨ ᱚᱲᱟᱜ ᱮ ᱮᱢ ᱠᱟᱫᱟᱭ, ᱤᱱᱟᱹᱜᱮ᱾ ᱟᱨ ᱨᱟᱥᱛᱟ ᱜᱷᱟᱴ ᱦᱚᱸ ᱟᱨᱟᱢᱵᱚ ᱟᱠᱟᱫ ᱛᱟᱦᱮᱸᱫ, ᱛᱟᱨᱯᱚᱨᱮ ᱦᱟᱯᱮ ᱱᱤᱛᱚᱜ ᱫᱚ ᱵᱟᱠᱚ ᱯᱩᱨᱟᱹᱣ ᱠᱟᱫᱟ, ᱵᱚᱱᱫᱚ ᱠᱟᱫᱟ ᱠᱚ ᱱᱤᱛᱚᱜ ᱫᱚ᱾ ᱪᱮᱫ ᱢᱚᱱᱮᱭ ᱫᱟᱯᱮ ᱱᱩᱭ ᱢᱚᱱᱛᱨᱤ ᱠᱟᱛᱮ? ᱦᱮᱸ, ᱟᱥᱟᱭ ᱫᱟᱞᱮ ᱛᱚ᱾ ᱦᱩᱭᱩᱜᱼᱟ, ᱟᱫᱚ ᱦᱩᱭᱩᱜᱼᱟ᱾ ᱮᱠᱷᱚᱱ ᱪᱮᱫ ᱮ ᱪᱤᱠᱟᱹ ᱫᱟᱲᱮᱭᱟᱜ ᱠᱟᱱᱟ? ᱩᱱᱟᱹᱜᱴᱟ ᱚᱥᱩᱵᱤᱫᱷᱟ ᱫᱚ, ᱚᱱᱮᱠᱴᱟ ᱜᱮ ᱚᱥᱩᱵᱤᱫᱷᱟ ᱫᱚ ᱦᱩᱭᱩᱜ ᱠᱟᱱᱟ, ᱛᱟᱦᱮᱸ ᱠᱟᱱᱟ ᱟᱨ ᱦᱩᱭᱩᱜ ᱠᱟᱱᱟ ᱱᱤᱛᱚᱜ ᱫᱷᱟᱹᱵᱤᱡ ᱛᱮ᱾ ᱟᱨ ᱱᱚᱜᱼᱚᱭ ᱯᱟᱲᱦᱟᱣ ᱠᱚᱨᱮᱱᱟᱜ ᱦᱚᱸ ᱟᱞᱮ ᱫᱚᱢᱮ ᱚᱥᱩᱵᱤᱫᱷᱟ ᱜᱮ, ᱦᱳᱥᱴᱮᱞ ᱠᱚᱦᱚᱸ, ᱛᱟᱨᱯᱚᱨᱮ ᱡᱟᱦᱟᱸᱭ ᱠᱚ ᱦᱳᱥᱴᱮᱞ ᱵᱟᱠᱚ ᱧᱟᱢ ᱞᱮᱠᱷᱟᱱ ᱫᱚ ᱩᱱᱠᱩ ᱫᱚ ᱦᱤᱡᱩᱜ ᱥᱮᱱᱚᱜ ᱞᱟᱜᱟᱣ ᱠᱚᱣᱟ, ᱩᱱᱠᱩ ᱫᱚ ᱱᱚᱜᱼᱚᱭ ᱫᱟᱜ ᱡᱟᱹᱯᱩᱫ ᱤᱭᱟᱹ ᱠᱟᱹᱴᱤᱡ ᱠᱚᱥᱴᱚ ᱧᱚᱜ ᱜᱮ ᱦᱩᱭᱩᱜᱼᱟ, ᱟᱨ ᱜᱟᱹᱰᱤ ᱠᱚᱦᱚᱸ ᱥᱮᱨᱚᱠᱚᱢ ᱢᱟᱱᱮ ᱤᱭᱟᱹ ᱵᱟᱹᱱᱩᱜᱼᱟ᱾ ᱨᱟᱥᱛᱟ ᱞᱟᱭᱤᱱ ᱫᱷᱟᱨᱮ ᱫᱚ ᱵᱟᱝ ᱠᱟᱱᱟ, ᱟᱨ ᱨᱟᱥᱛᱟ ᱛᱟᱦᱮᱸ ᱞᱮᱱᱠᱷᱟᱱ ᱚᱛᱤ ᱚᱵᱚᱥᱥᱚ ᱢᱟᱱᱮ ᱜᱟᱹᱰᱤ ᱠᱚ ᱦᱮᱡ ᱤᱭᱟᱹ ᱠᱚᱜᱼᱟ, ᱦᱮᱡ ᱥᱮᱱ ᱠᱚᱜᱼᱟ᱾ ᱛᱟᱦᱚᱞᱮ ᱨᱟᱥᱛᱟ ᱦᱩᱭ ᱞᱮᱱᱠᱷᱟᱱ ᱟᱨᱠᱤ ᱜᱟᱹᱰᱤ ᱠᱚ ᱡᱩᱫᱤ ᱦᱩᱭᱩᱜ ᱠᱷᱟᱱ, ᱛᱟᱦᱚᱞᱮ ᱯᱚᱨᱮᱨ ᱨᱮᱱ ᱟᱨᱠᱤ ᱡᱟᱦᱟᱸᱭ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱢᱮᱱᱟᱜ, ᱵᱩᱱᱩ ᱛᱟᱠᱚ, ᱵᱷᱟᱭ ᱛᱟᱠᱚ ᱢᱮᱱᱟᱜ ᱠᱚᱣᱟ, ᱩᱱᱠᱩ ᱠᱚ ᱯᱟᱲᱦᱟᱣ ᱤᱭᱟᱹ ᱫᱟᱲᱮᱭᱟᱜᱼᱟ, ᱟᱞᱮ ᱠᱷᱚᱱ ᱦᱚᱸ ᱠᱟᱹᱴᱤᱡ ᱵᱷᱟᱜᱮ ᱧᱚᱜ ᱠᱚ ᱯᱟᱲᱦᱟᱣ ᱫᱟᱲᱮᱭᱟᱜᱼᱟ᱾ ᱟᱞᱮ ᱡᱟᱦᱟᱸ ᱞᱮᱠᱟᱛᱮ ᱠᱚᱥᱴᱚ ᱠᱟᱛᱮ ᱞᱮ ᱦᱟᱨᱟ ᱟᱠᱟᱱᱟ, ᱤᱱᱟᱹ ᱠᱷᱚᱱ ᱫᱚ ᱠᱟᱹᱴᱤᱡ ᱩᱱᱠᱩ ᱫᱚ ᱡᱮᱢᱚᱱ ᱵᱷᱟᱜᱮ ᱧᱚᱜ ᱛᱮᱠᱚ ᱦᱟᱨᱟ ᱵᱩᱨᱩᱜ ᱢᱟ ᱡᱮᱱᱚ᱾ ᱡᱮᱢᱚᱱ ᱤᱱᱟᱹ ᱠᱚᱥᱴᱚ ᱫᱚ ᱟᱞᱚ ᱦᱩᱭᱩᱜ ᱛᱟᱠᱚ ᱢᱟ, ᱟᱞᱮ ᱡᱟᱦᱟᱸ ᱞᱮᱠᱟ ᱞᱮ ᱠᱚᱥᱴᱚ ᱟᱠᱟᱱᱟ, ᱟᱨ ᱚᱱᱠᱟ ᱫᱚ ᱟᱞᱚ ᱦᱩᱭᱩᱜ ᱛᱟᱠᱚ ᱢᱟ ᱡᱮᱱᱚ᱾ ᱛᱮᱦᱮᱧ ᱱᱚᱣᱟ ᱡᱚᱝᱜᱚᱞ ᱢᱚᱦᱚᱞ ᱵᱟᱜᱽᱰᱩᱵᱤ ᱟᱹᱛᱩ ᱠᱷᱚᱱᱟᱜ ᱢᱤᱫ ᱦᱚᱲ ᱡᱟᱦᱟᱸ ᱫᱚ ᱱᱚᱣᱟ ᱡᱟᱭᱜᱟ ᱠᱷᱚᱱᱟᱜ ᱢᱟᱥᱴᱟᱨ ᱠᱟᱛᱮ ᱛᱟᱨᱯᱚᱨᱮ ᱛᱮᱦᱮᱧ ᱢᱚᱱᱛᱨᱤ ᱯᱚᱫ ᱨᱮ ᱧᱟᱢ ᱠᱮᱫᱟ, ᱪᱮᱫ ᱵᱮᱱ ᱞᱟᱹᱭᱟ ᱩᱱᱤ ᱱᱤᱭᱮ? ᱟᱹᱰᱤ ᱵᱷᱟᱜᱮ, ᱢᱟᱱᱮ ᱪᱮᱫ ᱞᱤᱧ ᱞᱟᱹᱭᱟ? ᱟᱹᱰᱤ ᱢᱟᱱᱮ ᱨᱟᱹᱥᱠᱟᱹ ᱞᱤᱧ ᱵᱩᱡᱽ ᱮᱫᱟ ᱡᱮ ᱟᱞᱮ ᱟᱹᱛᱩ ᱨᱮᱱ ᱛᱮᱦᱮᱧ ᱢᱚᱱᱛᱨᱤ ᱛᱤᱸᱜᱩ ᱟᱠᱟᱱ ᱛᱟᱵᱚᱱᱟᱭ᱾ ᱵᱮᱱᱟᱣ ᱟᱠᱟᱱᱟᱭ ᱱᱤᱛᱚᱜ, ᱥᱚᱯᱚᱛ ᱮ ᱦᱟᱛᱟᱣ ᱠᱟᱫᱟᱭ ᱥᱮ ᱪᱮᱫ ᱢᱟᱱᱮ ᱢᱚᱱᱛᱨᱤ ᱦᱩᱭ ᱠᱟᱱᱟᱭ᱾ ᱡᱮ ᱩᱱᱤ ᱢᱚᱱᱛᱨᱤ ᱛᱤᱸᱜᱩ ᱠᱟᱱᱟᱭ, ᱡᱮᱢᱚᱱ ᱱᱚᱣᱟ ᱨᱟᱥᱛᱟ ᱜᱷᱟᱴ, ᱱᱮᱴᱣᱟᱨᱠ ᱠᱚ, ᱚᱱᱟ ᱡᱮᱢᱚᱱ ᱚᱱᱟ ᱠᱚ ᱠᱟᱹᱴᱤᱡ ᱮ ᱵᱮᱵᱚᱥᱛᱷᱟ ᱟᱞᱮ ᱢᱟᱭ᱾ ᱦᱮᱸ᱾ ᱡᱮ ᱯᱟᱲᱦᱟᱜ ᱠᱚ ᱱᱤᱛᱚᱜ ᱪᱟᱞᱟᱜ ᱠᱟᱱᱟᱞᱮ ᱥᱮ, ᱯᱟᱲᱦᱟᱜ ᱦᱚᱸ ᱱᱚᱜᱼᱚᱭ ᱠᱟᱹᱴᱤᱡ ᱦᱳᱥᱴᱮᱞ ᱨᱮ ᱡᱩᱫᱤ ᱚᱥᱩᱵᱤᱫᱷᱟ ᱠᱚ ᱦᱤᱡᱩᱜ ᱠᱟᱱ ᱛᱟᱞᱮᱭᱟ᱾ ᱦᱩᱭᱩᱜ ᱠᱟᱱ ᱛᱟᱞᱮᱭᱟ᱾ ᱟᱨ ᱟᱥᱟ ᱟᱨ ᱴᱟᱣᱟᱨ ᱱᱤᱭᱮ ᱢᱟ ᱵᱷᱟᱜᱮ ᱞᱮᱠᱟ ᱜᱮ ᱚᱥᱩᱵᱤᱫᱷᱟ ᱦᱩᱭᱩᱜ ᱠᱟᱱ ᱛᱟᱞᱮᱭᱟ, ᱪᱮᱫᱟᱜ ᱥᱮ ᱡᱟᱦᱟᱱᱟᱜ ᱡᱟᱦᱟᱸ ᱥᱮᱫ ᱦᱚᱸ ᱵᱟᱞᱮ ᱡᱳᱜᱟᱡᱳᱜᱽ ᱫᱟᱲᱮᱭᱟᱜᱼᱟ᱾ ᱛᱟᱨᱯᱚᱨᱮ ᱱᱚᱜᱼᱚᱭ ᱚᱲᱟᱜ ᱨᱮ ᱱᱤᱛᱚᱜ ᱞᱮ ᱛᱟᱦᱮᱱᱟ, ᱤᱥᱠᱩᱞ ᱠᱚᱨᱮ ᱡᱟᱦᱟᱱᱟᱜ ᱠᱚ ᱤᱭᱟᱹ ᱨᱮᱠᱚ ᱢᱮᱥᱮᱡ ᱟᱠᱚ ᱥᱮ ᱪᱤᱠᱟᱹᱭᱟᱠᱚ, ᱚᱠᱟ ᱡᱚᱠᱷᱚᱱ ᱫᱚ ᱵᱟᱝ ᱦᱚᱸᱞᱮ ᱧᱟᱢ ᱜᱮᱭᱟ᱾ ᱜᱨᱩᱯ ᱨᱮᱠᱚ ᱠᱳᱞᱟ ᱟᱠᱚ᱾ ᱵᱟᱝ᱾ ᱢᱚᱱᱛᱨᱤ ᱞᱮᱠᱟᱛᱮ ᱟᱡ ᱠᱤᱨᱟᱹ ᱦᱟᱛᱟᱣ ᱠᱮᱫᱟᱭ, ᱤᱱᱟᱹ ᱛᱟᱭᱚᱢ ᱢᱚᱱᱛᱨᱤ ᱦᱩᱫᱟᱹ ᱦᱚᱸᱭ ᱧᱟᱢ ᱠᱮᱫᱟᱭ᱾ ᱚᱱᱠᱟ ᱞᱮᱠᱟᱛᱮ ᱟᱡ ᱢᱟᱨᱟᱝ ᱵᱚᱭᱦᱟᱣᱟᱜ ᱞᱟᱹᱭ ᱠᱟᱱ ᱛᱟᱭᱟ, ᱟᱸᱡᱚᱢ ᱯᱮ᱾ ᱤᱧ ᱨᱮᱱ ᱦᱩᱰᱤᱧᱤᱡ ᱠᱟᱱᱟᱭ᱾ ᱦᱮᱸ, ᱤᱧ ᱢᱟᱨᱟᱝᱤᱡ ᱠᱟᱹᱱᱟᱹᱧ, ᱩᱱᱤ ᱠᱷᱩᱫᱤᱨᱟᱢ ᱴᱩᱰᱩ ᱫᱚ ᱛᱟᱞᱟᱭᱤᱡ᱾ ᱪᱮᱫ ᱮ ᱪᱤᱠᱟᱹᱭᱟ? ᱚᱲᱟᱜ ᱠᱚᱨᱮ ᱜᱮ ᱢᱟᱡᱷᱮ ᱢᱟᱡᱷᱮ ᱦᱤᱡᱩᱜᱼᱟ, ᱩᱱᱤ ᱛᱚ ᱵᱚᱨᱫᱷᱚᱢᱟᱱ ᱨᱮ ᱛᱟᱦᱮᱱᱟ᱾ ᱳᱭ 3 ᱫᱤᱱ ᱯᱚᱨ ᱚᱱᱠᱟ ᱚᱲᱟᱜ ᱮ ᱦᱤᱡᱩᱜᱼᱟ ᱟᱨᱮ ᱪᱟᱞᱟᱜᱼᱟ᱾ ᱦᱮᱸ᱾ ᱛᱮᱦᱮᱧ ᱢᱟ ᱩᱱᱤ ᱢᱚᱱᱛᱨᱤᱭᱮᱱᱟ᱾ ᱦᱮᱸ᱾ ᱛᱮᱦᱮᱧ ᱟᱯᱮ ᱛᱤᱱᱟᱹᱜ ᱜᱟᱱ? ᱟᱹᱰᱤ ᱠᱩᱥᱤ, ᱟᱹᱰᱤ ᱠᱩᱥᱤ, ᱟᱞᱮ ᱱᱚᱰᱮ ᱟᱹᱰᱤ ᱡᱳᱨ ᱠᱩᱥᱤ᱾ ᱦᱮᱸ᱾ ᱱᱚᱣᱟ ᱡᱚᱝᱜᱚᱞ ᱢᱚᱦᱚᱞ ᱛᱤᱱᱟᱹᱜ ᱜᱟᱱ ᱟᱯᱮ ᱯᱮ ᱟᱥᱟᱭᱮᱫᱟ ᱱᱚᱣᱟ ᱧᱮᱞ ᱞᱟᱹᱜᱤᱫ? ᱟᱞᱮ ᱛᱚ ᱧᱮᱞ ᱨᱮᱱᱟᱜ ᱜᱮᱛᱚ ᱤᱭᱟᱹ ᱫᱚ, ᱟᱞᱮ ᱫᱚ ᱱᱚᱣᱟ ᱨᱟᱥᱛᱟ ᱜᱷᱟᱴ ᱜᱮ ᱵᱟᱹᱱᱩᱜᱼᱟ ᱛᱚ, ᱟᱞᱮ ᱫᱚ ᱱᱚᱣᱟ ᱦᱚᱛᱮᱡ ᱛᱮ ᱟᱞᱮ ᱫᱚ ᱠᱷᱩᱵᱤ ᱚᱥᱩᱵᱤᱫᱷᱟ᱾ ᱟᱸᱡᱚᱢ ᱠᱮᱫᱟ ᱯᱮ, ᱟᱹᱰᱤ ᱨᱟᱹᱥᱠᱟᱹ ᱨᱮᱢᱟ ᱢᱮᱱᱟᱜ ᱠᱚᱜᱮᱭᱟ, ᱥᱟᱶ ᱥᱟᱶᱛᱮ ᱟᱯᱮᱧ ᱞᱟᱹᱭ ᱟᱯᱮ ᱜᱮ, ᱱᱚᱣᱟ ᱵᱟᱸᱠᱩᱲᱟ ᱴᱚᱴᱷᱟ ᱨᱮ ᱡᱚᱠᱷᱚᱱ ᱥᱤᱯᱤᱮᱢ ᱥᱚᱨᱠᱟᱨ ᱛᱟᱦᱮᱸ ᱠᱟᱱᱟ, ᱩᱱ ᱚᱠᱛᱚ ᱦᱚᱸ ᱟᱹᱰᱤ ᱜᱟᱱ ᱢᱚᱱᱛᱨᱤ ᱠᱚ ᱛᱟᱦᱮᱸ ᱠᱟᱱᱟ ᱱᱚᱣᱟ ᱴᱚᱴᱷᱟ ᱨᱮ, ᱟᱨ ᱱᱚᱣᱟ ᱠᱚ ᱴᱚᱴᱷᱟ ᱨᱮ ᱩᱛᱱᱟᱹᱣ ᱞᱟᱹᱜᱤᱫ ᱛᱮ ᱟᱠᱚ ᱯᱟᱦᱴᱟ ᱠᱷᱚᱱᱟᱜ ᱠᱩᱨᱩᱢᱩᱴᱩ ᱟᱠᱟᱫ ᱛᱟᱦᱮᱱᱟ ᱠᱚ᱾ ᱟᱨ ᱴᱷᱤᱠ ᱚᱱᱠᱟ ᱜᱮ ᱢᱤᱫ ᱢᱚᱱᱛᱨᱤ ᱧᱟᱢ ᱦᱩᱭ ᱟᱠᱟᱱᱟ, ᱩᱱᱤᱭᱟᱜ ᱪᱮᱫ ᱞᱟᱹᱭ ᱠᱷᱩᱫᱤᱨᱟᱢ ᱴᱩᱰᱩ ᱤᱫᱤ ᱠᱟᱛᱮ ᱟᱵᱚ ᱵᱚᱱ ᱟᱸᱡᱚᱢ ᱞᱮᱜᱮ᱾ আমাদের মাননীয় মন্ত্রী ক্ষুদিরাম টুডু, আমাদের, প্রথমে আমরা বলবো, আমাদের এখানকার মানুষের যা আশা আকাঙ্ক্ষা নিয়ে তাকে আমরা নির্বাচিত করেছি, এখন তো আমাদের রাজ্যের ᱟᱵᱚᱨᱮᱱ ᱢᱚᱱᱛᱨᱤ, ᱟᱵᱚᱣᱟᱜ ᱡᱚᱛᱚ ᱦᱚᱲᱟᱜ ᱫᱚ, ᱱᱚᱣᱟ ᱵᱤᱫᱷᱟᱱᱥᱚᱵᱷᱟ ᱮᱞᱟᱠᱟ ᱨᱮ ᱡᱟᱦᱟᱸ ᱛᱤᱱᱟᱹᱜ ᱟᱵᱚ ᱢᱟᱹᱱᱢᱤ ᱦᱮᱱᱟᱜ ᱵᱚᱱ, ᱱᱚᱣᱟ ᱮᱞᱟᱠᱟ ᱵᱷᱟᱹᱜᱤ ᱛᱟᱦᱮᱱᱟ, ᱥᱟᱱᱟᱢ ᱢᱟᱹᱱᱢᱤ ᱠᱚ ᱵᱷᱟᱹᱜᱤ ᱠᱚ ᱛᱟᱦᱮᱱᱟ, ᱠᱟᱹᱢᱤ ᱦᱩᱭᱩᱜᱼᱟ, ᱨᱟᱥᱛᱟ ᱜᱷᱟᱴ, ᱯᱟᱱᱤᱭᱚ ᱡᱚᱞ, ᱥᱠᱩᱞ, ᱦᱳᱥᱴᱮᱞ, ᱟᱵᱚᱣᱟᱜ ᱞᱮᱢᱯᱥ, ᱟᱵᱚᱣᱟᱜ ᱥᱚᱢᱚᱵᱟᱭ ᱠᱚ, ᱢᱟᱱᱮ ᱟᱹᱫᱤᱵᱟᱹᱥᱤᱭᱟᱜ ᱡᱟᱦᱟᱸ ᱡᱟᱦᱟᱸ ᱢᱟᱹᱱᱢᱤ ᱡᱤᱭᱚᱱ ᱨᱮ ᱡᱟᱦᱟᱸ ᱡᱟᱦᱟᱸ ᱩᱱᱱᱚᱭᱚᱱ ᱨᱮᱱᱟᱜ ᱠᱚᱨᱟ ᱫᱚᱨᱠᱟᱨ, ᱥᱮᱜᱩᱞᱳ ᱱᱤᱥᱪᱚᱭ ᱟᱵᱚ ᱢᱚᱱᱛᱨᱤ ᱞᱟᱹᱭ ᱛᱟᱵᱚᱱᱟᱭ᱾ ᱟᱹᱰᱤ ᱟᱥᱟ ᱠᱟᱛᱮ ᱱᱚᱣᱟ ᱮᱞᱟᱠᱟ ᱨᱮᱱ ᱢᱟᱹᱱᱢᱤ ᱵᱷᱳᱴ ᱠᱚ ᱮᱢ ᱠᱟᱣᱫᱮᱭᱟ ᱡᱚᱛᱚ ᱦᱚᱲ᱾ ᱮᱠᱫᱚᱢ ᱠᱳᱱᱳ ᱫᱤᱱᱳ ᱩᱱᱠᱩ ᱵᱟᱲᱟᱭ ᱠᱟᱛᱮ ᱜᱮᱠᱚ ᱮᱢ ᱠᱟᱣᱫᱮᱭᱟ᱾ ᱧᱮᱞ ᱠᱟᱫᱟ ᱠᱚ ᱛᱚ ᱚᱱᱱᱚ ᱚᱱᱱᱚ ᱡᱟᱭᱜᱟ ᱨᱮ ᱟᱵᱚᱨᱮᱱ ᱟᱭᱳ ᱦᱚᱲ ᱠᱚ ᱛᱤᱱᱟᱹᱜ ᱠᱚ ᱱᱤᱨᱡᱟᱛᱤᱛᱚ ᱦᱩᱭᱩᱜ ᱠᱟᱱᱟ ᱜᱚᱴᱟ ᱫᱩᱱᱤᱭᱟᱹ ᱨᱮᱱ᱾ ᱟᱹᱫᱤᱵᱟᱹᱥᱤ ᱡᱟᱨᱟ ᱡᱟᱦᱟᱸᱭ ᱦᱮᱱᱟᱜ ᱟᱠᱟᱫ ᱠᱚ ᱩᱱᱠᱩᱣᱟᱜ ᱡᱚᱝᱜᱚᱞ ᱠᱷᱚᱱ ᱠᱚ ᱩᱪᱪᱷᱮᱫᱮᱫ ᱠᱚᱣᱟ᱾ ᱮᱭ ᱢᱤᱫ ᱥᱚᱢᱚᱭ ᱛᱚ ᱟᱞᱮ ᱫᱚᱞᱮ ᱮᱞᱟᱠᱟᱨ ᱢᱟᱹᱱᱢᱤᱭᱟᱜ ᱥᱚᱦᱚᱡᱳᱜᱤᱛᱟ ᱛᱮ ᱡᱮ ᱡᱚᱝᱜᱚᱞ ᱨᱮᱱᱟᱜ ᱚᱫᱷᱤᱠᱟᱨ ᱮᱢᱟ ᱠᱚ ᱦᱩᱭᱩᱜᱼᱟ, ᱯᱟᱴᱴᱟ ᱮᱢᱟ ᱠᱚ ᱦᱩᱭᱩᱜᱼᱟ, ᱚᱱᱟ ᱠᱚ ᱛᱟᱦᱮᱸ ᱠᱟᱱᱟ᱾ ᱠᱤᱱᱛᱩ ᱵᱤᱵᱷᱤᱱᱱᱚ ᱨᱟᱡᱽᱡᱚ ᱨᱮ ᱡᱮᱠᱷᱟᱱᱮ ᱡᱮᱠᱷᱟᱱᱮ ᱵᱤᱡᱮᱯᱤ ᱥᱚᱨᱠᱟᱨ ᱦᱮᱱᱟᱜ ᱠᱚᱣᱟ, ᱚᱸᱰᱮ ᱜᱮ ᱟᱵᱚᱨᱮᱱ ᱟᱹᱫᱤᱵᱟᱹᱥᱤ ᱢᱟᱹᱱᱢᱤ ᱵᱷᱟᱹᱜᱤ ᱵᱟᱹᱱᱩᱜ ᱟᱠᱟᱫ ᱠᱚᱣᱟ᱾ ᱟᱥᱟ ᱠᱚᱨᱵᱚ ᱥᱟᱱᱟᱢ ᱦᱚᱲ, ᱟᱥᱟᱭᱟᱞᱮ ᱠᱷᱩᱫᱤᱨᱟᱢ ᱟᱵᱚᱨᱮᱱ ᱢᱟᱱᱚᱱᱤᱭᱚ ᱢᱚᱱᱛᱨᱤ ᱡᱟᱛᱮ ᱚᱱᱟ ᱠᱚ ᱥᱟᱢᱚᱜᱽᱨᱤᱠ ᱪᱤᱱᱛᱟᱹ ᱵᱷᱟᱵᱽᱱᱟ ᱠᱟᱛᱮᱫ ᱟᱵᱚ ᱱᱚᱣᱟ ᱨᱟᱱᱤᱵᱟᱸᱫᱷ, ᱜᱚᱴᱟ ᱯᱚᱥᱪᱤᱢ ᱵᱟᱝᱞᱟ ᱱᱤᱥᱪᱚᱭ ᱞᱟᱦᱟ ᱪᱟᱞᱟᱜ ᱛᱟᱵᱚᱱᱟ ᱡᱚᱛᱚ ᱫᱤᱠ ᱫᱤᱭᱮ, ᱥᱤᱠᱠᱷᱟ, ᱥᱟᱥᱛᱷᱚ, ᱠᱷᱟᱫᱽᱫᱚ, ᱵᱟᱥᱚᱥᱛᱷᱟᱱ, ᱮᱠᱷᱟᱱᱮ ᱵᱤᱵᱷᱤᱱᱱᱚ ᱨᱚᱠᱚᱢ ᱡᱮᱢᱚᱱ ᱦᱟᱥᱯᱟᱛᱟᱞ ᱠᱚ ᱦᱮᱱᱟᱜ ᱟᱠᱟᱫᱟ ᱵᱤᱵᱷᱤᱱᱱᱚ ᱮᱞᱟᱠᱟ ᱨᱮ, SSK, MSK, hostel, school, ᱥᱤᱠᱠᱷᱟ ᱛᱚ ᱥᱚᱵ ᱛᱷᱮᱠᱮ ᱢᱟᱱᱮ ᱵᱚᱲᱚ, ᱥᱮᱭ ᱡᱚᱱᱱᱮ ᱮᱵᱚᱝ ᱠᱟᱡᱽ, ᱠᱟᱹᱢᱤ ᱮᱵᱚᱝ ᱱᱟᱨᱤ ᱱᱤᱨᱟᱯᱚᱛᱛᱟ, ᱟᱵᱚᱨᱮᱱ ᱟᱭᱳ ᱦᱚᱲ ᱠᱚᱣᱟᱜ ᱱᱤᱨᱟᱯᱚᱛᱛᱟ, ᱱᱤᱥᱪᱚᱭ ᱱᱚᱣᱟ ᱠᱚ ᱮᱠᱫᱚᱢ ᱥᱟᱱᱛᱤᱯᱩᱨᱱᱚ ᱵᱷᱟᱵᱮ ᱵᱚᱱ ᱛᱟᱦᱮᱱᱟ, ᱤᱱᱟᱹᱜᱮ ᱢᱟᱱᱚᱱᱤᱭᱚ ᱢᱚᱱᱛᱨᱤ ᱴᱷᱮᱱ ᱠᱟᱛᱮ ᱢᱟᱱᱮ ᱟᱵᱮᱫᱚᱱ ᱮᱵᱚᱝ ᱮᱞᱟᱠᱟᱨ, ᱢᱟᱱᱮ ᱜᱚᱴᱟ ᱵᱤᱫᱷᱟᱱ ᱥᱚᱵᱷᱟ ᱮᱞᱟᱠᱟ ᱨᱮᱱ ᱢᱟᱱᱩᱥᱟᱜ ᱚᱱᱟ ᱟᱥᱟ ᱱᱤᱭᱮ ᱜᱮ ᱩᱱᱤ ᱠᱚ ᱱᱤᱨᱵᱟᱪᱤᱛᱚ ᱟᱠᱟᱫᱮᱭᱟ, ᱢᱚᱱᱛᱨᱤ ᱦᱩᱭ ᱠᱟᱱᱟᱭ, ᱠᱷᱩᱵ ᱵᱷᱟᱹᱜᱤ ᱠᱟᱹᱢᱤᱭᱟᱭ, ᱱᱤᱭᱟᱹ ᱜᱮ ᱦᱩᱭᱩᱜ ᱠᱟᱱᱟ ᱟᱥᱟ᱾ ᱵᱟᱝᱜᱟᱞ ᱯᱚᱱᱚᱛ ᱨᱮᱭᱟᱜ ᱵᱟᱸᱠᱩᱲᱟ ᱦᱚᱱᱚᱛ ᱨᱮᱭᱟᱜ ᱱᱚᱣᱟ ᱡᱟᱦᱟᱸ ᱡᱚᱝᱜᱚᱞ ᱢᱚᱦᱚᱞ ᱴᱚᱴᱷᱟ ᱢᱮᱱᱟᱜ ᱟᱠᱟᱫ, ᱱᱚᱣᱟ ᱴᱚᱴᱷᱟ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱥᱟᱱᱛᱟᱲ ᱢᱮᱱᱟᱜ ᱟᱠᱟᱫ ᱠᱚᱣᱟ, ᱥᱟᱱᱟᱢ ᱦᱚᱲ ᱠᱚ ᱱᱤᱛ ᱩᱛᱱᱟᱹᱣ ᱨᱮᱭᱟᱜ ᱦᱚᱨ ᱥᱮ ᱠᱚᱭᱚᱜ ᱨᱮ ᱢᱮᱱᱟᱜ ᱟᱠᱟᱫ ᱠᱚᱣᱟ ᱡᱮ ᱵᱤᱡᱮᱯᱤ ᱥᱚᱨᱠᱟᱨ ᱦᱮᱡ ᱮᱱ ᱛᱟᱭᱚᱢ ᱡᱟᱛᱮ ᱱᱚᱣᱟ ᱠᱚ ᱟᱹᱫᱤᱵᱟᱹᱥᱤ ᱴᱚᱴᱷᱟ ᱨᱮ ᱩᱛᱱᱟᱹᱣ ᱦᱩᱭᱩᱜ ᱢᱟ᱾ ᱛᱚᱵᱮ ᱠᱷᱟᱱ ᱱᱚᱣᱟ ᱡᱚᱝᱜᱚᱞ ᱢᱚᱦᱚᱞ ᱨᱮ ᱡᱟᱦᱟᱸ ᱫᱚ ᱥᱤᱯᱤᱮᱢ ᱟᱢᱚᱞ ᱨᱮ ᱛᱟᱦᱮᱸ ᱠᱟᱱᱟ, ᱡᱟᱦᱟᱸ ᱫᱚ ᱥᱤᱯᱤᱮᱢ ᱠᱷᱚᱱᱟᱜ ᱫᱮᱵᱽᱞᱤᱱᱟ ᱦᱮᱢᱵᱨᱚᱢ, ᱛᱟᱨᱯᱚᱨᱮ ᱤᱱᱟᱹ ᱛᱨᱤᱱᱢᱩᱞ ᱠᱚᱝᱜᱨᱮᱥ ᱠᱷᱚᱱᱟᱜ ᱛᱟᱦᱮᱸ ᱠᱟᱱᱟ ᱡᱳᱥᱱᱟ ᱢᱟᱱᱰᱤ᱾ ᱛᱚᱵᱮ ᱠᱷᱟᱱ ᱱᱚᱣᱟ ᱮᱞᱟᱠᱟ ᱨᱮᱱᱟᱜ ᱡᱟᱦᱟᱸ ᱨᱟᱥᱛᱟ ᱜᱷᱟᱴ ᱛᱟᱦᱮᱸ ᱠᱟᱱᱟ, ᱛᱟᱹᱭ ᱨᱮᱦᱚᱸ ᱩᱱᱱᱚᱭᱚᱱ ᱨᱮᱱᱟᱜ ᱵᱷᱟᱜᱮ ᱴᱷᱤᱠ ᱱᱟᱯᱟᱭ ᱪᱮᱦᱨᱟ ᱵᱟᱝ ᱦᱩᱭ ᱠᱟᱱᱟ᱾ ᱛᱚᱵᱮ ᱠᱷᱟᱱ ᱱᱚᱣᱟ ᱵᱟᱜᱽᱰᱩᱵᱤ ᱟᱛᱳ ᱡᱟᱦᱟᱸ ᱫᱚ ᱵᱤᱨ ᱵᱩᱨᱩ ᱛᱮ ᱦᱮᱱᱟᱜᱼᱟ ᱱᱚᱣᱟ ᱟᱛᱳ ᱨᱮᱱᱟᱜ, ᱛᱚᱵᱮ ᱠᱷᱟᱱ ᱱᱚᱣᱟ ᱠᱷᱩᱫᱤᱨᱟᱢ ᱴᱩᱰᱩ ᱢᱚᱱᱛᱨᱤ ᱦᱩᱭ ᱠᱟᱛᱮ ᱩᱱᱱᱚᱭᱚᱱ ᱦᱩᱭᱩᱜᱼᱟ, ᱚᱱᱟ ᱦᱚᱸ ᱧᱮᱞ ᱨᱮᱱᱟᱜ ᱵᱤᱥᱚᱭ ᱠᱟᱱᱟ᱾ ᱤᱧ ᱜᱮ ᱵᱟᱸᱠᱩᱲᱟ ᱡᱮᱞᱟ ᱠᱷᱚᱱᱟᱜ ᱵᱟᱜᱽᱰᱩᱵᱤ ᱟᱛᱳ ᱨᱮᱱ ᱥᱤᱫᱩ ᱢᱟᱱᱰᱤ, ᱴᱨᱟᱭᱤᱵᱽ ᱴᱤᱵᱷᱤ᱾